ᱟᱫᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮᱭᱟᱜ ᱧᱩᱛᱩᱢ ᱥᱟᱵᱥᱠᱨᱟᱭᱤᱵ ᱛᱟᱵᱚᱱ ᱯᱮ᱾ ᱛᱮᱦᱮᱧ ᱞᱮ ᱦᱮᱡ ᱠᱟᱱᱟ ᱟᱞᱮᱭᱟᱜ ᱴᱩᱰᱩ ᱠᱩᱲᱤ ᱨᱮᱭᱟᱜ ᱥᱩᱴᱤᱝ ᱞᱟᱹᱜᱤᱫ, ᱥᱩᱴᱤᱝ ᱥᱯᱚᱴ ᱨᱮ᱾ ᱚᱱᱟ ᱯᱮ ᱧᱮᱞ ᱧᱟᱢ ᱫᱟ, ᱟᱹᱰᱤ ᱱᱟᱯᱟᱭ ᱵᱷᱤᱭᱩ ᱧᱮᱞᱚᱜ ᱠᱟᱱᱟ᱾ ᱦᱟᱱᱛᱮ ᱟᱨ ᱱᱚᱛᱮ ᱞᱮᱸᱜᱟ ᱟᱲᱮ ᱡᱚᱡᱚᱢ ᱟᱲᱮ ᱪᱮᱛᱟᱱ ᱥᱮᱫ ᱫᱚ ᱫᱟᱨᱮ ᱥᱟᱠᱟᱢ, ᱞᱟᱛᱟᱨ ᱨᱮᱫᱚ ᱫᱟᱨᱮ ᱵᱩᱴᱟᱹ ᱨᱮ ᱞᱮ ᱫᱩᱲᱩᱵ ᱠᱟᱱᱟ, ᱜᱤᱛᱤᱡ ᱠᱟᱱᱟ, ᱜᱤᱛᱤᱡ ᱠᱟᱱᱟ᱾ ᱟᱸᱡᱚᱢ ᱧᱟᱢᱚᱜ ᱠᱟᱱᱟ ᱥᱮ ᱵᱟᱝ? ᱟᱨ ᱱᱟᱭᱚᱠ ᱱᱟᱭᱤᱠᱟ ᱱᱩᱭ ᱢᱤᱫᱴᱮᱡ ᱦᱮᱡ ᱥᱮᱴᱮᱨ ᱠᱟᱱᱟ, ᱟᱨ ᱵᱟᱨᱭᱟ ᱱᱟᱭᱤᱠᱟ ᱟᱨ ᱢᱤᱫᱴᱮᱡ ᱱᱟᱭᱚᱠ᱾ ᱟᱫ ᱠᱟᱱᱟ ᱠᱤᱱ᱾ ᱢᱟ ᱭᱟᱨ ᱞᱟᱹᱭ ᱢᱮ ᱡᱟᱦᱟᱱᱟᱜ᱾ ᱟᱫ ᱠᱟᱱᱟ ᱠᱤᱱ ᱚᱠᱟ ᱥᱮᱫ ᱨᱮ ᱵᱟᱝ? ᱤᱧ ᱫᱚ ᱫᱩᱫᱽᱲᱩᱢ ᱜᱮ ᱥᱟᱱᱟᱧ ᱠᱟᱱᱟ᱾ ᱵᱟᱝ ᱵᱩᱡᱷᱟᱹᱜ ᱠᱟᱱᱟ᱾ ᱚᱠᱟ ᱨᱮᱠᱤᱱ ᱟᱫ ᱠᱟᱱᱟ, ᱜᱟᱡᱟᱲ ᱨᱮ ᱵᱟᱝ ᱫᱚ ᱪᱮᱫ? ᱠᱚ ᱵᱟᱰᱟᱭ, ᱢᱤᱫᱴᱮᱡ ᱱᱟᱭᱚᱠ ᱦᱚᱸᱭ ᱫᱟᱠᱟᱭᱮᱫᱟ, ᱱᱟᱭᱤᱠᱟ ᱦᱚᱸᱭ ᱫᱟᱠᱟᱭᱮᱫᱟ, ᱪᱮᱫ? ᱫᱟᱠᱟᱭᱮᱫᱟ᱾ ᱵᱟᱱᱟ ᱦᱚᱲ ᱛᱮᱠᱤᱱ ᱫᱟᱠᱟᱭᱮᱫᱟ᱾ ᱚᱲᱟᱜ ᱫᱚ ᱠᱤᱱᱛᱩ ᱡᱩᱫᱟᱹ ᱡᱩᱫᱟᱹ᱾ ᱢᱟᱭᱟ, ᱥᱤᱝᱜᱟᱨ ᱡᱟᱦᱟᱱᱟᱜ ᱞᱟᱹᱭ ᱢᱮ᱾ ᱡᱚᱦᱟᱨ ᱜᱮ ᱡᱚᱛᱚ ᱠᱚ᱾ ᱥᱟᱵ ᱢᱮ ᱱᱤᱭᱟᱹ ᱠᱮᱢᱮᱨᱟ᱾ ᱪᱩᱠᱩ ᱠᱟᱜ ᱞᱤᱧ ᱜᱮᱭᱟ ᱥᱩᱞᱟᱹᱭ᱾ ᱡᱚᱦᱟᱨ ᱜᱮ ᱜᱟᱛᱮ ᱠᱚ, ᱟᱨ ᱟᱞᱮ ᱫᱚ ᱛᱮᱦᱮᱧ ᱫᱚᱞᱮ ᱦᱮᱡ ᱠᱟᱱᱟ ᱴᱩᱰᱩ ᱠᱩᱲᱤ ᱵᱷᱤᱰᱤᱭᱳ ᱥᱩᱴᱤᱝ᱾ ᱱᱚᱜᱼᱚᱭ ᱞᱳᱠᱮᱥᱚᱱ ᱨᱮᱞᱮ ᱦᱮᱡ ᱠᱟᱱᱟ᱾ ᱮᱠᱥᱚᱱ, ᱦᱤᱡᱩᱜ ᱢᱮ᱾ ᱧᱮᱞ ᱢᱮ᱾ ᱞᱟᱸᱫᱟ ᱞᱟᱸᱫᱟ᱾ ᱮᱭ ᱥᱟᱞᱟ, ᱤᱧ ᱦᱤᱲᱤᱧ ᱟᱠᱟᱫ ᱭᱟ᱾ ᱟᱨᱮ᱾ ᱟᱨᱮ ᱥᱩᱱ, ᱛᱩᱭ ᱡᱚᱠᱷᱚᱱ ᱩᱰᱵᱤ ᱱᱟ, ᱮᱠᱵᱟᱨᱮ ᱩᱰᱵᱤ᱾ ᱮᱠᱥᱚᱱ᱾ ᱟᱹᱪᱩᱨᱚᱢ, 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 ᱟᱹᱪᱩᱨᱚᱢ᱾ ᱵᱷᱤᱸᱫᱟᱹᱲᱚᱜ ᱢᱮ᱾ ᱭᱟ, ᱦᱩᱭ ᱜᱮᱞ ᱯᱨᱟᱭ᱾ ᱡᱚᱛᱚ ᱦᱚᱲ ᱠᱚᱜᱮ ᱡᱚᱦᱟᱨ ᱟᱞᱮᱭᱟᱜ ᱱᱟᱣᱟ ᱵᱞᱚᱜ ᱨᱮ᱾ ᱟᱞᱮ ᱫᱚ ᱪᱮᱫ ᱛᱤᱱᱟᱹᱜ ᱪᱚᱛᱩᱨᱛᱷᱚ ᱱᱟᱢᱵᱟᱨ ᱵᱞᱚᱜ ᱞᱮ ᱵᱮᱱᱟᱣ ᱮᱫᱟ᱾ ᱵᱞᱚᱜ ᱫᱚ ᱦᱩᱭ ᱫᱟᱲᱮᱭᱟᱜᱼᱟ ᱢᱤᱭᱩᱡᱤᱠ ᱵᱷᱤᱰᱤᱭᱳ᱾ ᱛᱚ ᱱᱤᱛᱚᱜ ᱞᱮ ᱢᱚᱦᱰᱟᱣ ᱠᱟᱱᱟ ᱟᱞᱮᱭᱟᱜ ᱱᱮᱠᱥᱴ ᱞᱳᱠᱮᱥᱚᱱ ᱨᱮ᱾ ᱮᱭ, আমাকে পানি খাওয়া। ᱠᱟᱱᱟ᱾ ᱱᱤᱭᱟᱹ ᱱᱟᱭᱤᱠᱟ, ᱱᱟᱭᱚᱠ, ᱦᱟᱱᱛᱮ ᱨᱮ ᱟᱭᱢᱟ ᱦᱚᱲ ᱢᱮᱱᱟᱜ ᱠᱚᱣᱟ᱾ ᱟᱞᱮ ᱞᱮ ᱪᱟᱞᱟᱜ ᱠᱟᱱᱟ ᱱᱮᱠᱥᱴ᱾ ᱢᱚᱦᱰᱟᱣ ᱠᱟᱱᱟᱞᱮ᱾ ᱮᱠᱥᱚᱱ᱾ ᱟᱫᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮᱭᱟᱜ ᱭᱩᱴᱩᱵᱽ ᱥᱟᱵᱥᱠᱨᱟᱭᱤᱵᱽ ᱛᱟᱵᱚᱱ ᱯᱮ᱾ ᱟᱯᱮ ᱯᱮ ᱵᱟᱰᱟᱭ ᱛᱮᱦᱮᱧ ᱞᱮ ᱦᱮᱡ ᱠᱟᱱᱟ ᱴᱩᱰᱩ ᱠᱩᱲᱤ ᱥᱮᱨᱮᱧ ᱨᱮᱭᱟᱜ ᱥᱩᱴᱤᱝ ᱞᱟᱹᱜᱤᱫ᱾ ᱟᱨ ᱥᱩᱴᱤᱝ ᱫᱚ ᱚᱞᱨᱮᱰᱤ ᱪᱟᱵᱟᱭᱮᱱᱟ, ᱟᱨ ᱪᱟᱵᱟ ᱠᱷᱟᱹᱛᱤᱨ ᱛᱮ ᱱᱩᱠᱩ ᱠᱚ ᱨᱟᱹᱥᱠᱟᱹᱜ ᱠᱟᱱᱟ ᱟᱹᱰᱤ ᱵᱚᱛᱚᱨ ᱜᱮ᱾ ᱱᱩᱭ, ᱱᱩᱭ, ᱦᱟᱹᱱᱤ, ᱦᱟᱹᱱᱤ, ᱟᱨ ᱠᱚ ᱱᱟᱠᱟ ᱠᱚ ᱱᱟᱜ ᱠᱚᱣᱟ᱾ ᱟᱨ ᱱᱚᱛᱮ ᱤᱧ ᱫᱚ ᱢᱤᱱᱟᱹᱧᱟ᱾ ᱟᱨ ᱱᱤᱛᱚᱜ ᱫᱚᱞᱮ ᱪᱟᱞᱟᱜ ᱠᱟᱱᱟ ᱢᱩᱪᱟᱹᱫ, ᱟᱨᱠᱤ ᱯᱟᱹᱦᱤᱞ ᱮᱦᱚᱵ ᱥᱤᱱ ᱦᱟᱛᱟᱣ ᱞᱟᱹᱜᱤᱫ᱾ ᱢᱩᱪᱟᱹᱫ ᱨᱮᱞᱮ ᱦᱟᱛᱟᱣᱟ ᱮᱦᱚᱵ ᱥᱤᱱ᱾ ᱚᱱᱟ ᱛᱮᱞᱮ ᱪᱟᱞᱟᱜ ᱠᱟᱱᱟ, ᱢᱚᱦᱰᱟ ᱠᱟᱱᱟᱞᱮ ᱟᱹᱛᱩ ᱥᱮᱫ᱾ ᱟᱨ ᱱᱩᱠᱩ ᱥᱟᱞᱟᱜ ᱟᱹᱰᱤ ᱠᱟᱡᱟᱠ ᱠᱚ ᱨᱟᱹᱥᱠᱟᱹᱜ ᱠᱟᱱᱟ᱾ ᱪᱮᱫ ᱵᱟᱝ ᱨᱟᱹᱥᱠᱟᱹ ᱧᱟᱢ ᱠᱟᱜ ᱠᱚ ᱱᱩᱠᱩ᱾ ᱚᱠᱟ ᱵᱮᱜᱽ ᱜᱮᱭᱟ? ᱟᱨ ᱢᱟ ᱛᱚᱵᱮ ᱱᱤᱛᱚᱜ ᱫᱚᱧ ᱫᱚᱦᱚᱭᱮᱫᱟ ᱱᱤᱭᱟᱹ ᱠᱟᱹᱴᱤᱡ ᱵᱞᱚᱜ ᱫᱚ᱾